1 ᱱᱚᱢᱵᱚᱨ ᱠᱩᱠᱞᱤ, ᱡᱟᱦᱮᱨ ᱜᱟᱲ ᱥᱮ ᱡᱟᱦᱮᱨ ᱛᱷᱟᱱ ᱨᱮ ᱪᱮᱫ ᱠᱚ ᱫᱟᱨᱮ ᱛᱟᱦᱮᱱᱟ? ᱛᱮᱞᱟ, ᱮᱲᱮ ᱟᱛᱱᱟᱜ, ᱠᱷᱚᱫᱮ ᱢᱟᱛᱠᱚᱢ, ᱞᱮᱯᱮᱫ ᱛᱮᱨᱮᱞ, ᱯᱮᱴᱮᱨ ᱵᱟᱲᱮ, ᱞᱮᱵᱫᱟ ᱞᱚᱣᱟ, ᱥᱟᱹᱨᱤ ᱥᱟᱨᱡᱚᱢ, ᱥᱮᱠᱨᱮᱡ, ᱠᱟᱨᱠᱟᱴ᱾ 2 ᱱᱚᱢᱵᱚᱨ ᱠᱩᱠᱞᱤ, ᱮᱲᱮ ᱟᱛᱱᱟᱜ ᱫᱟᱨᱮ ᱵᱩᱴᱟᱹ ᱨᱮᱫᱚ ᱚᱠᱚᱭ ᱵᱚᱸᱜᱟᱭ ᱛᱟᱦᱮᱱᱟ? ᱛᱮᱞᱟ, ᱯᱟᱨᱜᱟᱱᱟ ᱵᱚᱸᱜᱟ᱾ 3 ᱱᱚᱢᱵᱚᱨ ᱠᱩᱠᱞᱤ, ᱠᱷᱚᱫᱮ ᱢᱟᱛᱠᱚᱢ ᱫᱟᱨᱮ ᱵᱩᱴᱟᱹ ᱨᱮᱫᱚ ᱚᱠᱚᱭ ᱵᱚᱸᱜᱟᱭ ᱛᱟᱦᱮᱱᱟ? ᱛᱮᱞᱟ, ᱜᱚᱸᱥᱟᱭ ᱮᱨᱟ᱾ 4 ᱱᱚᱢᱵᱚᱨ ᱠᱩᱠᱞᱤ, ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱚᱠᱚᱭ ᱚᱠᱚᱭ ᱵᱚᱸᱜᱟ ᱠᱚ ᱛᱟᱦᱮᱱᱟ? ᱛᱮᱞᱟ, ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ᱾ 5 ᱱᱚᱢᱵᱚᱨ ᱠᱩᱠᱞᱤ, ᱡᱟᱦᱮᱨ ᱛᱷᱟᱱ ᱨᱮ ᱞᱮᱢ ᱫᱚ ᱚᱠᱚᱭ ᱵᱚᱸᱜᱟᱣᱟᱜ ᱛᱷᱟᱱ ᱠᱟᱱᱟ? ᱛᱮᱞᱟ, ᱡᱟᱦᱮᱨ ᱮᱨᱟ, ᱢᱟᱨᱟᱝ ᱵᱩᱨᱩ ᱟᱨ ᱢᱚᱬᱮ ᱠᱚ ᱛᱩᱨᱩᱭ ᱠᱚ ᱧᱩᱛᱩᱢ ᱛᱮ ᱚᱱᱟ ᱫᱚ ᱞᱮᱢ ᱵᱚ ᱢᱮᱛᱟᱣᱟᱜᱼᱟ᱾ 6 ᱱᱚᱢᱵᱚᱨ ᱠᱩᱠᱞᱤ, ᱡᱟᱦᱮᱨ ᱛᱷᱟᱱ ᱨᱮ ᱡᱟᱹᱢᱵᱤᱨ ᱫᱚ ᱚᱠᱚᱭ ᱵᱚᱸᱜᱟᱣᱟᱜ ᱠᱟᱱᱟ? ᱛᱮᱞᱟ, ᱜᱚᱸᱥᱟᱭ ᱮᱨᱟ ᱧᱩᱛᱩᱢ ᱴᱷᱮᱱᱟᱜ ᱛᱷᱟᱱ ᱫᱚ ᱡᱟᱹᱢᱵᱤᱨ ᱠᱚ ᱢᱮᱛᱟᱜᱼᱟ᱾ 7 ᱱᱚᱢᱵᱚᱨ ᱠᱩᱠᱞᱤ, ᱵᱟᱦᱟ ᱵᱚᱸᱜᱟ ᱨᱮ ᱱᱟᱭᱠᱮ ᱵᱟᱵᱟ ᱫᱚ ᱛᱤᱱᱟᱹᱜ ᱡᱤᱱᱤᱥ ᱯᱟᱹᱛᱤ ᱥᱟᱯᱟᱵ ᱮ ᱫᱚᱦᱚᱭᱟ? ᱛᱮᱞᱟ, ᱟᱨᱮ ᱜᱚᱴᱟᱝ᱾ ᱠᱟᱹᱯᱤ, ᱡᱚᱱᱚᱜ, ᱵᱟᱨᱭᱟ ᱥᱟᱠᱚᱢ, ᱱᱟᱣᱟ ᱦᱟᱴᱟᱜ, ᱫᱟᱹᱣᱲᱟᱹ, ᱢᱤᱫᱴᱟᱝ ᱟᱜᱼᱥᱟᱨ, ᱢᱤᱫᱴᱟᱝ ᱜᱷᱟᱱᱴᱤ, ᱢᱤᱫᱴᱟᱝ ᱥᱮᱠᱣᱟ, ᱢᱤᱫᱴᱟᱝ ᱥᱤᱠᱲᱤ ᱢᱟᱞᱟ᱾ 8 ᱱᱚᱢᱵᱚᱨ ᱠᱩᱠᱞᱤ, ᱡᱟᱦᱮᱨ ᱮᱨᱟᱣᱟᱜ ᱥᱟᱯᱟᱵ ᱫᱚ ᱪᱮᱫ ᱠᱟᱱᱟ? ᱛᱮᱞᱟ, ᱥᱤᱠᱲᱤ ᱢᱟᱞᱟ, ᱥᱟᱠᱚᱢ ᱟᱨ ᱡᱚᱱᱚᱜ᱾ 9 ᱱᱚᱢᱵᱚᱨ ᱠᱩᱠᱞᱤ, ᱢᱟᱨᱟᱝ ᱵᱩᱨᱩᱣᱟᱜ ᱥᱟᱯᱟᱵ ᱫᱚ ᱪᱮᱫ ᱠᱟᱱᱟ? ᱛᱮᱞᱟ, ᱟᱜᱼᱥᱟᱨ, ᱠᱟᱹᱯᱤ᱾ 10 ᱱᱚᱢᱵᱚᱨ ᱠᱩᱠᱞᱤ, ᱢᱚᱬᱮ ᱠᱚ ᱛᱩᱨᱩᱭ ᱠᱚ ᱥᱟᱯᱟᱵ ᱫᱚ ᱪᱮᱫ ᱠᱟᱱᱟ? ᱛᱮᱞᱟ, ᱠᱟᱹᱯᱤ ᱭᱟ ᱟᱜᱼᱥᱟᱨ᱾